ᱟᱫᱚ ᱱᱟᱨᱥᱟᱨᱤ ᱛᱤᱧ ᱪᱟᱞᱟᱜᱼᱟ, ᱵᱟᱦᱟᱧ ᱦᱟᱛᱟᱣ, ᱵᱟᱦᱟ ᱦᱟᱛᱟᱣ ᱤᱧ ᱪᱟᱞᱟᱜᱼᱟ᱾ ᱟᱨ ᱤᱧ ᱧᱮᱞᱟ ᱪᱮᱫ ᱞᱮᱠᱟᱱ ᱵᱟᱦᱟ, ᱢᱚᱡᱽ ᱢᱚᱡᱽ ᱵᱟᱦᱟ ᱜᱤᱧ ᱫᱚᱦᱚᱭᱟ᱾ ᱪᱮᱫᱟᱜ ᱡᱮ ᱱᱤᱛᱚᱜ ᱫᱚ ᱵᱟᱲᱟ ᱫᱤᱱ ᱟᱨ ᱥᱚᱨᱦᱟᱭ ᱠᱚᱦᱚᱸ ᱦᱤᱡᱩᱜ ᱠᱟᱱᱟ᱾ ᱱᱤᱛᱚᱜ 2-3 ᱢᱟᱹᱦᱱᱟᱹ ᱢᱮᱱᱟᱜᱼᱟ ᱥᱚᱢᱚᱭ᱾ ᱦᱟᱛᱟᱣ ᱟᱹᱜᱩ ᱞᱮᱠᱷᱟᱡ ᱫᱚ ᱨᱚᱦᱚᱭᱟᱹᱧ, ᱠᱚᱢ ᱥᱮ ᱠᱚᱢ 2-3 ᱢᱟᱹᱦᱱᱟᱹ ᱛᱮ ᱞᱟᱹᱴᱩᱜ ᱛᱤᱧᱟᱹ᱾ ᱵᱟᱦᱟ ᱦᱟᱛᱟᱣ ᱤᱧ ᱦᱮᱡ ᱟᱠᱟᱱᱟ ᱱᱚᱰᱮ᱾ एक ठो हरा वाला अमरूद लगा दीजिए। ᱵᱟᱦᱟ᱾ एक ठो ये लो। बड़ा अमरूद है। ᱵᱟᱦᱟ ᱱᱮᱜᱼᱮ ᱱᱮᱧ ᱦᱟᱛᱟᱣ ᱴᱷᱤᱠ ᱠᱮᱫᱟ᱾ एक ठो और लगाइए। बड़ा। ᱟᱪᱪᱷᱟ᱾ ये अलग अलग कलर। ना, ना, वो ᱟᱹᱰᱤ ᱰᱷᱮᱨ ᱵᱟᱦᱟ᱾ गुलाबी रहेगा ना। ᱟᱹᱰᱤ ᱰᱷᱮᱨ ᱵᱟᱦᱟ ᱱᱚᱝᱠᱟ ᱛᱮ नहीं ना होगा। ᱠᱚ ᱞᱟᱜᱟᱣ ᱠᱟᱫᱟ ᱫᱚᱠᱟᱱ᱾ ᱟᱹᱰᱤ ᱰᱷᱮᱨ, ᱟᱹᱰᱤ ᱜᱮᱠᱚ ᱦᱟᱛᱟᱣ ᱠᱟᱫᱟ᱾ ᱱᱚᱣᱟ ᱫᱚ ᱱᱤᱛᱚᱜ ᱫᱚ ᱵᱟᱡᱟᱨ ᱱᱟᱨᱥᱟᱨᱤ ᱠᱷᱚᱱᱤᱧ ᱟᱹᱜᱩ ᱠᱟᱫᱟ᱾ ᱱᱚᱣᱟ ᱧᱮᱞ ᱴᱷᱤᱠ ᱯᱮ, ᱱᱚᱣᱟ ᱨᱮᱭᱟᱜ ᱥᱟᱠᱟᱢ, ᱱᱚᱣᱟ ᱫᱚ ᱥᱟᱹᱯᱲᱤᱭᱟᱝ ᱨᱮᱭᱟᱜ ᱠᱟᱱᱟ᱾ ᱟᱫᱚ ᱪᱮᱫ ᱞᱮᱠᱟ ᱨᱚᱝ, ᱟᱨ ᱱᱚᱣᱟ ᱞᱮᱠᱟ ᱛᱷᱚᱲᱟ ᱟᱨᱟᱜ ᱢᱟᱪᱷᱟ ᱢᱮᱱᱟᱜᱼᱟ, ᱱᱚᱣᱟ ᱨᱚᱝ ᱟᱨᱟᱜ ᱢᱟᱪᱷᱟ ᱜᱮᱭᱟ᱾ ᱱᱚᱣᱟ ᱨᱮᱭᱟᱜ ᱯᱷᱚᱞ 6 ᱢᱟᱹᱦᱱᱟᱹ ᱨᱮᱠᱚ ᱞᱟᱹᱭ ᱠᱟᱫᱤᱧᱟ ᱱᱟᱨᱥᱟᱨᱤ ᱵᱟᱞᱟ, ᱱᱤᱝᱠᱟ ᱡᱚᱜᱼᱟ, ᱟᱨ ᱪᱮᱛᱟᱱ ᱦᱚᱸ ᱟᱨᱟᱜ ᱜᱮ ᱟᱨ ᱵᱷᱤᱛᱨᱤ ᱦᱚᱸ ᱟᱨᱟᱜ ᱜᱮ᱾ ᱟᱪᱪᱷᱟ, ᱚᱱᱟᱧ ᱞᱟᱹᱭᱟᱫ ᱯᱮᱭᱟ᱾ ᱟᱨ ᱱᱚᱣᱟ ᱡᱟᱹᱱᱤᱡ ᱦᱩᱭ ᱫᱟᱲᱮᱭᱟᱜᱼᱟ ᱯᱮ ᱧᱮᱞ ᱴᱷᱤᱠ ᱮᱫᱟ, ᱱᱚᱣᱟ ᱨᱮᱭᱟᱜ ᱦᱚᱸᱧ ᱦᱟᱛᱟᱣ ᱠᱟᱫᱟ ᱫᱟᱨᱮ, ᱤᱛᱟᱹ ᱫᱟᱨᱮᱧ ᱦᱟᱛᱟᱣ ᱠᱟᱫᱟ᱾ ᱱᱚᱣᱟ ᱫᱚ ᱛᱮᱡᱽ ᱯᱟᱛᱟ ᱠᱟᱱᱟ᱾ ᱱᱚᱣᱟ ᱫᱚ ᱡᱤᱞ ᱨᱮ ᱭᱟ ᱥᱚᱵᱽᱡᱤ ᱠᱚᱨᱮ ᱥᱮ ᱫᱟᱹᱞ ᱠᱚᱨᱮ ᱦᱚᱸ ᱵᱚᱱ ᱞᱟᱜᱟᱣ ᱮᱫᱟ, ᱚᱱᱟ ᱠᱟᱱᱟ ᱢᱚᱡᱽ ᱟᱹᱭᱠᱟᱹᱜ ᱞᱟᱹᱜᱤᱫ᱾ ᱟᱪᱪᱷᱟ, ᱟᱨ ᱱᱤᱛᱚᱜ ᱱᱚᱣᱟ ᱚᱠᱟ ᱫᱚ ᱜᱟᱱᱨᱟᱡᱽ ᱧᱩᱛᱩᱢ ᱠᱟᱱᱟ ᱱᱚᱣᱟ ᱨᱮᱭᱟᱜ ᱫᱚ, ᱱᱚᱣᱟ ᱫᱚ ᱟᱹᱰᱤ ᱵᱮᱥ ᱵᱟᱦᱟᱜᱼᱟ, ᱱᱤᱝᱠᱟ ᱵᱟᱦᱟᱜᱼᱟ ᱯᱩᱸᱰ ᱜᱮ, ᱟᱨ ᱱᱚᱣᱟ ᱨᱮᱭᱟᱜ ᱥᱚ ᱫᱚ ᱟᱹᱰᱤ ᱢᱚᱡᱽ ᱥᱚᱣᱟ᱾ ᱟᱪᱪᱷᱟ, ᱟᱨ ᱱᱚᱜᱼᱚ ᱱᱚᱣᱟ, ᱱᱚᱣᱟ ᱯᱮ ᱧᱮᱞ ᱴᱷᱤᱠ ᱮᱫᱟ, ᱥᱟᱥᱟᱝ ᱫᱟᱜ ᱢᱟᱪᱷᱟ ᱠᱟᱱᱟ, ᱜᱩᱞᱟᱹᱵ ᱵᱟᱦᱟ ᱠᱟᱱᱟ ᱱᱚᱣᱟ᱾ ᱱᱚᱜᱼᱚ ᱱᱚᱰᱮ ᱱᱚᱣᱟ ᱫᱚ ᱟᱨᱟᱜ ᱜᱮᱭᱟ, ᱟᱨ ᱱᱚᱜᱼᱚ ᱱᱚᱝᱠᱟ ᱱᱚᱣᱟ ᱱᱚᱜᱼᱚᱭ ᱨᱟᱠᱟᱵ ᱠᱟᱱᱟ ᱱᱚᱣᱟ ᱫᱚ᱾ ᱟᱪᱪᱷᱟ, ᱟᱨ ᱢᱤᱫᱴᱟᱝ ᱱᱚᱜᱼᱚ ᱱᱚᱰᱮ ᱜᱩᱞᱟᱹᱵ, ᱪᱮᱫ ᱞᱮᱠᱟ ᱚᱱᱟ ᱨᱮᱭᱟᱜ ᱨᱚᱝ, ᱱᱚᱣᱟ ᱦᱚᱸ ᱚᱱᱠᱟ ᱜᱮ ᱨᱚᱝ᱾ ᱟᱨ ᱱᱚᱣᱟ ᱫᱚ ᱥᱟᱥᱟᱝ ᱫᱟᱜ, ᱟᱭᱢᱟ ᱨᱤᱧ ᱦᱟᱛᱟᱣ ᱠᱟᱫᱟ᱾ ᱟᱨ ᱱᱚᱜᱼᱚᱭ ᱱᱚᱣᱟ ᱨᱮᱭᱟᱜ ᱠᱷᱟᱫᱽ, ᱚᱱᱟ ᱨᱮᱭᱟᱜ ᱦᱚᱧ ᱦᱟᱛᱟᱣ ᱠᱟᱫᱟ, ᱵᱩᱢ ᱡᱮᱰ ᱮᱠᱴᱤᱵᱷ ᱚᱞ ᱯᱤᱭᱳᱨ ᱯᱩᱡᱽ᱾ ᱱᱚᱣᱟ ᱫᱚᱠᱚ ᱢᱮᱱ ᱠᱟᱫᱤᱧᱟ ᱛᱷᱚᱲᱟ ᱜᱟᱱ ᱫᱟᱨᱮ ᱟᱲᱮ ᱛᱮ ᱞᱟ ᱧᱚᱜ ᱠᱟᱛᱮ 1 ᱪᱟᱢᱚᱪ ᱞᱟᱜᱟᱣ ᱢᱮ, ᱱᱚᱣᱟᱛᱮ ᱟᱹᱰᱤ ᱩᱥᱟᱹᱨᱟ ᱵᱟᱦᱟᱜᱼᱟ᱾ ᱟᱫᱚ ᱢᱟ ᱟᱫᱚ ᱜᱟᱛᱮ ᱠᱚ, ᱢᱤᱥᱨᱟ ᱠᱚ ᱟᱨ ᱜᱚᱜᱚ ᱵᱟᱵᱟ ᱦᱚᱸ, ᱟᱨ ᱱᱚᱣᱟ ᱚᱠᱚᱭ ᱫᱚ ᱟᱵᱚ ᱚᱲᱟᱜ ᱨᱟᱪᱟ ᱠᱚᱨᱮ ᱵᱚᱱ ᱥᱟᱡᱟᱣ, ᱟᱨ ᱱᱤᱛᱚᱜ ᱯᱚᱭᱥᱟ ᱫᱚ ᱵᱟᱵᱚᱱ ᱠᱚᱧᱡᱩᱥᱤᱭᱟ᱾ ᱪᱮᱫᱟᱜ ᱡᱮ ᱟᱵᱚ ᱵᱚᱱ ᱥᱟᱡᱟᱣ ᱞᱮᱠᱷᱟᱡ ᱟᱵᱚ ᱦᱚᱸ ᱢᱚᱡᱽ ᱵᱚᱱ ᱧᱮᱞᱟ᱾ ᱟᱨ ᱱᱤᱛᱚᱜ ᱦᱤᱡᱩᱜ ᱠᱟᱱ ᱵᱟᱨᱟ ᱫᱤᱱ ᱟᱨ ᱥᱚᱨᱦᱟᱭ ᱠᱚ, ᱱᱚᱣᱟ ᱡᱮᱢᱚᱱ ᱱᱤᱛ ᱱᱤᱭᱟᱹ ᱠᱚ ᱫᱤᱱ ᱵᱚᱱ ᱨᱚᱦᱚᱭ ᱞᱮᱠᱷᱟᱡ ᱵᱟᱨ ᱯᱮ ᱢᱟᱹᱦᱱᱟᱹ ᱛᱮ ᱱᱚᱣᱟ ᱫᱟᱨᱮᱜᱼᱟ ᱟᱨ ᱟᱹᱰᱤ ᱟᱸᱴ ᱵᱟᱦᱟᱜᱼᱟ᱾ ᱟᱨ ᱢᱚᱡᱽ ᱵᱚᱱ ᱧᱮᱞᱟ᱾ ᱟᱞᱚᱯᱮ ᱫᱟᱭᱟᱣᱟᱜᱼᱟ ᱯᱚᱭᱥᱟ, ᱦᱟᱛᱟᱣ ᱟᱹᱜᱩᱭ ᱯᱮ᱾ ᱠᱚᱢ ᱜᱮᱭᱟ ᱫᱟᱢ, ᱟᱹᱰᱤ ᱰᱷᱮᱨ ᱰᱷᱮᱨ ᱫᱚ ᱵᱟᱝ ᱠᱟᱱᱟ ᱫᱟᱢ ᱫᱚ᱾ ᱱᱚᱣᱟ ᱢᱚᱡᱽ ᱟᱹᱭᱠᱟᱹᱜ ᱨᱮᱭᱟᱜ ᱟᱨ ᱢᱤᱫᱴᱟᱝ ᱫᱚ ᱥᱳ ᱠᱟᱱᱟ, ᱧᱮᱞ ᱡᱚᱝ ᱢᱚᱡᱽ᱾ ᱢᱟ ᱟᱫᱚ ᱱᱚᱣᱟ ᱫᱚᱧ ᱟᱹᱜᱩ ᱠᱮᱫᱟ ᱟᱨ ᱱᱤᱛᱚᱜ ᱫᱚᱥᱟᱨᱤᱧ ᱵᱮᱱᱟᱣᱟ, ᱚᱲᱟᱜ ᱛᱮ ᱤᱫᱤ ᱠᱟᱛᱮ ᱤᱧ ᱨᱚᱦᱚᱭᱟ᱾ ᱚᱱᱟ, ᱱᱚᱣᱟ ᱫᱚ ᱟᱯᱮ ᱫᱚ ᱜᱟᱢᱞᱟ ᱨᱮᱦᱚᱸ ᱯᱮ ᱨᱚᱦᱚᱭ ᱫᱟᱲᱮᱭᱟᱜᱼᱟ, ᱡᱟᱹᱢᱤᱱ ᱨᱮᱦᱚᱸ᱾ ᱨᱟᱪᱟ ᱟᱲᱮ ᱟᱲᱮ ᱛᱮ ᱨᱚᱦᱚᱭ ᱯᱮ᱾ ᱟᱨ ᱚᱠᱚᱭ ᱵᱟᱡᱟᱨ ᱨᱮ ᱢᱮᱱᱟᱜ ᱠᱚ, ᱜᱟᱢᱞᱟ ᱨᱮᱠᱚ ᱨᱚᱦᱚᱭᱟ᱾ ᱢᱟ ᱟᱫᱚ ᱚᱠᱟᱧ ᱨᱚᱦᱚᱭᱟ, ᱩᱱ ᱡᱚᱠᱷᱟᱡ ᱟᱨᱦᱚᱸᱧ ᱞᱟᱹᱭ ᱟᱯᱮᱭᱟ ᱨᱚᱦᱚᱭ ᱡᱚᱠᱷᱟᱡ᱾ ᱦᱮᱸ ᱢᱟ ᱴᱷᱤᱠ ᱜᱮᱭᱟ, ᱛᱮᱦᱮᱧ ᱫᱚ ᱱᱚᱰᱮ ᱜᱮᱧ ᱢᱩᱪᱟᱹᱫ ᱫᱟ, ᱟᱨᱦᱚᱸᱧ ᱞᱟᱹᱭ ᱟᱯᱮᱭᱟ ᱵᱷᱤᱰᱤᱭᱳᱧ ᱵᱮᱱᱟᱣ ᱠᱟᱛᱮ᱾ ᱦᱮᱸ ᱢᱟ᱾